ᱛᱮᱦᱮᱧ ᱥᱮᱛᱟᱜ ᱨᱮ ᱵᱮᱨᱮᱫ ᱛᱮ ᱢᱟᱲᱟᱝ ᱵᱟᱹᱵᱩ ᱟᱨ ᱵᱤᱴᱤ ᱠᱤᱱ ᱪᱟᱞᱟᱜ ᱞᱟᱹᱜᱤᱫ ᱛᱚ ᱯᱩᱨᱤ, ᱚᱱᱟ ᱪᱤᱠᱟᱹ ᱩᱱᱠᱤᱱ ᱞᱟᱹᱜᱤᱫ ᱠᱟᱹᱡ ᱪᱩᱞᱩᱝ ᱱᱟᱥᱛᱟᱧ ᱵᱮᱱᱟᱣ ᱠᱮᱜᱼᱟ᱾ ᱱᱟᱥᱛᱟ ᱨᱮ ᱦᱚᱞᱟ ᱨᱮ ᱤᱧᱤᱧ ᱵᱚᱛᱨᱟᱢ ᱞᱮᱫ ᱛᱟᱦᱮᱱ ᱵᱤᱨᱤ ᱟᱨ ᱪᱟᱣᱞᱮ, ᱛᱚ ᱚᱱᱟ ᱨᱮᱱᱟᱜ ᱜᱮ ᱤᱰᱞᱤᱧ ᱵᱮᱱᱟᱣ ᱠᱮᱜᱼᱟ᱾ ᱚᱱᱟ ᱥᱟᱶᱛᱮ ᱪᱟᱹᱴᱱᱤᱧ ᱵᱮᱱᱟᱣ ᱠᱮᱜᱼᱟ, ᱪᱮᱫᱟᱜ ᱥᱮ ᱩᱱᱟᱹᱜ ᱥᱮᱛᱟᱜ ᱨᱮ ᱡᱚᱢ ᱦᱚᱸ ᱵᱟᱝ ᱥᱟᱱᱟ ᱠᱤᱱᱟ, ᱛᱚ ᱤᱫᱤᱭᱟᱛᱮ ᱠᱤᱱ ᱪᱟᱞᱟᱜᱼᱟ᱾ ᱚᱱᱟ ᱪᱤᱠᱟᱹᱛᱮ ᱱᱚᱣᱟ ᱠᱚ ᱵᱮᱱᱟᱣ ᱟᱛᱮ ᱟᱹᱠᱤᱱ ᱞᱟᱹᱜᱤᱫ ᱱᱚᱜᱼᱚᱭ ᱤᱧ ᱯᱮᱠᱤᱝ ᱮᱜᱼᱟ᱾ ᱟᱨ ᱤᱱᱟᱹᱜ ᱛᱮᱜᱮ ᱵᱤᱴᱤ ᱦᱚᱸ ᱱᱚᱜᱼᱚᱭ ᱨᱮᱰᱤ ᱪᱷᱩᱴᱟᱹᱣ ᱠᱟᱱᱟᱭ ᱟᱨ ᱵᱟᱹᱵᱩ ᱫᱚ ᱨᱮᱰᱤ ᱟᱛᱮ ᱫᱩᱲᱩᱵ ᱟᱠᱟᱱᱟᱭ᱾ ᱛᱚ ᱟᱡ ᱛᱮᱧᱟᱝ ᱤᱫᱤ ᱦᱚᱴᱚ ᱵᱟᱲᱟ ᱠᱮᱫ ᱠᱤᱱᱟᱹ ᱩᱱᱠᱤᱱ᱾ ᱟᱨ ᱤᱱᱟᱹ ᱯᱚᱨᱮ ᱤᱧ ᱦᱚᱸ ᱚᱲᱟᱜ ᱠᱚᱨᱮᱱᱟᱜ ᱠᱟᱹᱢᱤ ᱠᱚ ᱪᱟᱵᱟ ᱵᱟᱲᱟ ᱠᱟᱛᱮ ᱠᱚᱞᱮᱡᱽ ᱞᱟᱹᱜᱤᱫ ᱤᱧ ᱨᱮᱰᱤᱭᱮᱱᱟ᱾ ᱛᱚ ᱦᱟᱡᱵᱮᱱᱰ ᱨᱩᱣᱟᱹᱲ ᱦᱮᱡ ᱠᱟᱛᱮ ᱤᱧ ᱦᱚᱸ ᱠᱟᱹᱡ ᱮ ᱤᱫᱤ ᱠᱤᱫᱤᱧᱟᱭ, ᱠᱚᱞᱮᱡᱽ ᱮ ᱤᱫᱤ ᱦᱚᱴᱚ ᱠᱟᱹᱫᱤᱧᱟᱭ᱾ ᱟᱨ ᱛᱟᱨᱯᱚᱨᱮ ᱫᱚ ᱚᱸᱰᱮ ᱠᱷᱚᱱ ᱨᱩᱣᱟᱹᱲ ᱠᱟᱛᱮ ᱱᱚᱜᱼᱚᱭ ᱱᱤᱛᱚᱜ ᱜᱮ ᱠᱚᱞᱮᱡᱽ ᱠᱚᱨᱮ ᱠᱷᱚᱱ ᱨᱩᱣᱟᱹᱲ ᱦᱮᱡ ᱵᱟᱲᱟ ᱠᱟᱛᱮ ᱱᱟᱦᱟᱜ ᱱᱚᱜᱼᱚᱭ ᱵᱚᱱ ᱯᱟᱞᱟᱴ ᱵᱟᱲᱟ ᱟᱠᱟᱱ ᱛᱮ ᱦᱮᱡ ᱠᱟᱱᱟ, ᱞᱩᱜᱽᱲᱤ ᱠᱚ ᱠᱟᱹᱡ ᱦᱟᱹᱨ ᱵᱟᱲᱟ ᱦᱩᱭᱩᱜᱼᱟ᱾ ᱟᱨ ᱵᱤᱴᱤ ᱫᱚ ᱛᱮᱦᱮᱧ ᱫᱚ ᱟᱭᱳ ᱥᱟᱞᱟᱜ ᱜᱮ ᱛᱟᱦᱮᱸ ᱠᱟᱱ ᱛᱟᱦᱮᱱᱟ ᱚᱲᱟᱜ ᱨᱮᱜᱮ, ᱟᱨ ᱟᱹᱞᱤᱧ ᱫᱚ ᱵᱟᱱᱟ ᱦᱚᱲ ᱞᱤᱧ ᱪᱟᱞᱟᱣ ᱞᱮᱱ ᱛᱟᱦᱮᱱ᱾ ᱵᱤᱴᱤ ᱟᱡ ᱵᱟᱵᱟ ᱦᱚᱸᱭ ᱪᱟᱞᱟᱣ ᱠᱟᱱᱟᱭ ᱵᱟᱡᱟᱨ ᱛᱮ, ᱩᱱᱤᱭᱟᱜ ᱦᱚᱸ ᱠᱟᱹᱡ ᱠᱟᱹᱢᱤ ᱢᱮᱱᱟᱜᱼᱟ᱾ ᱟᱨ ᱜᱟᱹᱰᱤ ᱠᱟᱹᱡ ᱜᱮᱨᱮᱡᱽ ᱮ ᱤᱫᱤ ᱠᱟᱜᱼᱟ᱾ ᱟᱨ ᱤᱧ ᱛᱤᱧ ᱪᱟᱞᱟᱣ ᱞᱮᱱᱟ ᱤᱧᱟᱹᱜ ᱯᱷᱚᱨᱢ ᱯᱷᱤᱞᱟᱯ ᱵᱟᱠᱷᱨᱟ, ᱚᱱᱟ ᱨᱮᱡᱤᱥᱴᱨᱮᱥᱚᱱ ᱤᱭᱟᱹ ᱠᱚᱠᱚ ᱮᱢᱚᱜ ᱠᱟᱱ ᱛᱟᱦᱮᱱ, ᱠᱟᱨᱰ ᱠᱚᱠᱚ ᱮᱢᱚᱜ ᱠᱟᱱ ᱛᱟᱦᱮᱱ᱾ ᱛᱚ ᱚᱱᱟ ᱠᱚ ᱵᱟᱹᱧ ᱟᱹᱜᱩ ᱞᱮᱫ ᱛᱤᱧ ᱛᱟᱦᱮᱱ, ᱚᱱᱟ ᱠᱚᱧ ᱟᱹᱜᱩ ᱠᱮᱫ ᱛᱤᱧᱟᱹ᱾ ᱛᱚ ᱚᱱᱟ ᱪᱤᱠᱟᱹ ᱤᱧ ᱦᱚᱸ ᱠᱚᱞᱮᱡᱽ ᱤᱧ ᱪᱟᱞᱟᱣ ᱞᱮᱱ ᱛᱟᱵᱚᱱ ᱛᱟᱦᱮᱱ, ᱟᱨ ᱥᱟᱶᱛᱮ ᱥᱩᱵᱷᱚᱫᱨᱟ ᱯᱩᱭᱥᱟᱹ ᱠᱟᱹᱡ ᱤᱧ ᱩᱴᱷᱟᱹᱣ ᱛᱚᱨᱟ ᱠᱮᱜᱼᱟ᱾ ᱟᱨ ᱱᱤᱛᱚᱜ ᱫᱚ ᱱᱟᱦᱟᱜ ᱱᱚᱜᱼᱚᱭ ᱪᱷᱟᱛᱚ ᱥᱮᱱ ᱦᱮᱡ ᱦᱩᱭ ᱠᱟᱱᱟ, ᱞᱩᱜᱽᱲᱤ ᱠᱚ ᱱᱚᱣᱟ ᱠᱚ ᱛᱟᱥᱮ ᱟᱠᱟᱫ ᱛᱟᱦᱮᱱ, ᱚᱱᱟ ᱠᱚ ᱨᱚᱦᱚᱲ ᱵᱟᱲᱟᱭᱮᱱᱟ ᱠᱚ, ᱚᱱᱟ ᱠᱚ ᱤᱧ ᱦᱟᱹᱨ ᱤᱫᱤᱭᱟ᱾ ᱛᱚ ᱛᱮᱦᱮᱧ ᱫᱚ ᱵᱞᱚᱜ ᱵᱷᱤᱰᱤᱭᱳ ᱨᱮ ᱟᱨ ᱪᱮᱫ ᱤᱧ ᱞᱟᱹᱭ ᱛᱟᱵᱚᱱᱟ? ᱟᱨ ᱛᱮᱦᱮᱧᱟᱜ ᱟᱯ ᱴᱩ ᱰᱮᱴ ᱫᱚ ᱱᱤᱝᱠᱟᱹ ᱜᱮ ᱛᱟᱵᱚᱱ᱾ ᱛᱮᱦᱮᱧ ᱫᱚ ᱱᱟᱦᱟᱜ ᱵᱮᱥ ᱛᱮᱜᱮ ᱫᱤᱱ ᱦᱚᱸ ᱪᱟᱞᱟᱣ ᱟᱠᱟᱱ ᱛᱟᱵᱚᱱᱟ᱾ ᱟᱥᱟ ᱤᱧ ᱥᱟᱱᱟᱢ ᱠᱚᱜᱮ ᱵᱮᱥ ᱨᱮᱜᱮ ᱛᱟᱦᱮᱱ ᱛᱟᱵᱚᱱ ᱯᱮ᱾